ᱠᱚ, ᱚᱱᱟ ᱡᱤᱱᱤᱥ ᱵᱟᱵᱚᱱ ᱩᱨᱩᱢ ᱮᱫᱟ᱾ ᱢᱤᱫᱴᱮᱡ ᱫᱚ ᱠᱟᱱᱟ ᱟᱵᱚᱣᱟᱜ ᱡᱚᱱᱚᱥᱚᱝᱠᱷᱟ, ᱟᱨ ᱫᱚᱥᱟᱨᱟᱜ ᱫᱚ ᱦᱩᱭᱱᱟ ᱟᱵᱚᱣᱟᱜ ᱦᱟᱥᱟ᱾ ᱡᱚᱱᱚᱥᱚᱝᱠᱷᱟ ᱟᱨ ᱦᱟᱥᱟ ᱛᱮ ᱱᱤᱱᱟᱹᱜ ᱠᱤᱥᱟᱹᱬ ᱟᱵᱚᱱ, ᱟᱵᱚ ᱡᱩᱫᱤ ᱵᱚᱱ ᱠᱩᱨᱩᱢᱩᱴᱩ ᱞᱮᱠᱷᱟᱱ, ᱤᱧ ᱞᱟᱹᱭᱟᱢ ᱠᱟᱱᱟ, ᱱᱚᱣᱟ ᱮᱨᱤᱭᱟ ᱠᱷᱚᱱ ᱦᱟᱡᱟᱨ ᱦᱟᱡᱟᱨ ᱡᱤᱱᱤᱥ ᱥᱟᱯᱞᱟᱭ ᱵᱚᱱ ᱮᱢ ᱫᱟᱲᱮᱭᱟᱜᱼᱟ᱾ ᱚᱱᱟ ᱠᱷᱟᱹᱛᱤᱨ ᱛᱮ ᱮᱜᱽᱨᱤᱠᱟᱞᱪᱟᱨ ᱥᱮᱠᱴᱚᱨ ᱨᱮ ᱟᱹᱰᱤ ᱡᱟᱹᱥᱛᱤ ᱠᱩᱨᱩᱢᱩᱴᱩᱭ ᱛᱟᱵᱚᱱ ᱯᱮ᱾ ᱥᱳᱥᱤᱭᱳ ᱤᱠᱳᱱᱚᱢᱤᱠᱥ ᱫᱚ ᱪᱮᱫ ᱤᱧ ᱞᱟᱹᱭᱟ? ᱥᱳᱥᱤᱭᱳ ᱤᱠᱳᱱᱚᱢᱤᱠᱥ ᱢᱟᱧ ᱞᱟᱹᱭ ᱠᱮᱫ, ᱥᱳᱥᱤᱭᱳ ᱤᱠᱳᱱᱚᱢᱤᱠᱥ ᱢᱟᱧ ᱞᱟᱹᱭ ᱠᱮᱫ᱾ ᱚᱱᱟ ᱟᱛᱳ ᱨᱮ ᱦᱟᱲᱟᱢ ᱵᱩᱰᱷᱤ ᱰᱟᱸᱰᱚᱢ ᱵᱮᱵᱚᱥᱛᱷᱟ ᱫᱚ ᱪᱟᱵᱟᱭ ᱯᱮ᱾ ᱡᱩᱫᱤ ᱡᱟᱦᱟᱸᱭ ᱦᱟᱲᱟᱢ ᱵᱩᱰᱷᱤ ᱵᱟᱹᱠᱤᱱ ᱡᱩᱛᱩᱜ ᱠᱟᱱᱟ, ᱟᱯᱮᱭᱟᱜ ᱥᱚᱢᱟᱡᱽ ᱨᱮᱭᱟᱜ ᱠᱟᱛᱷᱟ ᱵᱟᱹᱠᱤᱱ ᱟᱸᱡᱚᱢ ᱫᱟ, ᱩᱱᱠᱤᱱ ᱴᱷᱮᱱ ᱥᱚᱢᱚᱭ ᱱᱚᱥᱴᱚ ᱠᱟᱛᱮ ᱞᱟᱵᱷ ᱵᱟᱹᱱᱩᱜᱼᱟ᱾ ᱠᱟᱨᱚᱱ ᱞᱟᱦᱟ ᱡᱩᱜᱽ ᱨᱮᱱ ᱫᱚ 100 ᱵᱚᱪᱷᱚᱨ ᱠᱚ ᱡᱤᱣᱮᱫᱚᱜ ᱠᱟᱱ ᱛᱟᱦᱮᱸ, ᱱᱤᱛᱚᱜ ᱫᱚ 60 ᱵᱚᱪᱷᱚᱨ ᱠᱚ ᱡᱤᱣᱮᱫᱚᱜ ᱠᱟᱱᱟ᱾ ᱚᱸᱰᱮ ᱥᱚᱢᱚᱭ ᱱᱚᱥᱴᱚ ᱠᱟᱛᱮ ᱞᱟᱵᱷ ᱵᱟᱹᱱᱩᱜᱼᱟ᱾ ᱚᱠᱚᱭ ᱠᱚᱨᱮᱱ ᱜᱤᱫᱽᱨᱟᱹ ᱥᱠᱩᱞ ᱵᱟᱠᱚ ᱪᱟᱞᱟᱜᱼᱟ ᱟᱨ ᱚᱠᱟ ᱠᱚ ᱟᱹᱛᱩ ᱛᱟᱞᱟ ᱨᱮᱭᱟᱜ ᱜᱷᱟᱨᱚᱸᱡᱽ ᱠᱚ ᱵᱟᱠᱚ ᱪᱟᱥᱚᱜᱼᱟ, ᱩᱱᱠᱩ ᱰᱟᱸᱰᱚᱢ ᱠᱚᱯᱮ ᱥᱮ, ᱥᱚᱢᱟᱡᱽ ᱚᱴᱳᱢᱮᱴᱤᱠ ᱡᱩᱛᱩᱜ ᱛᱟᱵᱚᱱᱟ᱾ ᱚᱠᱚᱭ ᱨᱮᱱ ᱜᱤᱫᱽᱨᱟᱹ ᱥᱠᱩᱞ ᱵᱟᱠᱚ ᱪᱟᱞᱟᱜᱼᱟ, ᱚᱠᱚᱭ ᱵᱟᱠᱚ ᱪᱟᱥᱚᱜᱼᱟ, ᱦᱟᱥᱟ ᱛᱟᱦᱮᱱ ᱛᱩᱞᱩᱡ, ᱩᱱᱠᱩ ᱰᱟᱸᱰᱚᱢ ᱠᱚᱯᱮ, ᱥᱚᱢᱟᱡᱽ ᱟᱡᱛᱮ ᱡᱩᱛᱩᱜᱼᱟ᱾ ᱟᱨ ᱚᱱᱟ ᱡᱩᱛ ᱞᱮᱱᱠᱷᱟᱡ ᱜᱮ ᱟᱵᱚᱣᱟᱜ ᱫᱷᱟᱹᱨᱛᱤ ᱨᱮ ᱵᱟᱨᱭᱟ ᱡᱤᱱᱤᱥ ᱡᱟᱹᱨᱩᱲ ᱢᱮᱱᱟᱜᱼᱟ ᱛᱚ᱾ ᱢᱤᱫᱴᱮᱡ ᱫᱚ ᱵᱟᱨ ᱦᱚᱲ ᱫᱷᱟᱹᱨᱛᱤ ᱨᱮᱫᱚ ᱠᱚ ᱩᱨᱩᱢ ᱠᱟᱜ ᱠᱤᱱᱟ, ᱢᱤᱫᱴᱮᱡ ᱦᱚᱲ ᱫᱚ ᱟᱹᱠᱤᱞᱟᱱ ᱟᱨ ᱫᱚᱥᱟᱨ ᱫᱚ ᱴᱟᱠᱟᱣᱟᱱ᱾ ᱢᱤᱫᱴᱮᱡ ᱫᱚ ᱟᱹᱠᱤᱞᱟᱱ ᱟᱨ ᱢᱤᱫᱴᱮᱡ ᱴᱟᱠᱟᱣᱟᱱ᱾ ᱱᱚᱣᱟ ᱵᱟᱱᱟᱨ ᱢᱚᱫᱽ ᱨᱮ ᱡᱩᱫᱤ ᱵᱟᱢ ᱯᱟᱲᱟᱣ ᱠᱟᱱ ᱠᱷᱟᱡ, ᱟᱢ ᱫᱚ ᱫᱷᱟᱹᱨᱛᱤ ᱨᱮᱱ ᱡᱚᱵᱽᱨᱟ ᱠᱟᱱᱟ, ᱪᱤᱞᱤ ᱦᱚᱸ ᱵᱟᱝ᱾ ᱴᱟᱠᱟ ᱢᱮᱱᱟᱜ ᱛᱟᱢ ᱠᱷᱟᱡ ᱟᱨ ᱟᱹᱠᱤᱞ ᱢᱮᱱᱟᱜ ᱛᱟᱢ ᱠᱷᱟᱡ ᱢᱟ ᱴᱷᱤᱠ ᱜᱮ᱾ ᱡᱩᱫᱤ ᱴᱟᱠᱟ ᱵᱟᱹᱱᱩᱜ ᱛᱟᱢᱟ, ᱟᱹᱠᱤᱞ ᱢᱮᱱᱟᱜ ᱛᱟᱢᱟ, ᱟᱨ ᱟᱹᱠᱤᱞ ᱵᱟᱹᱱᱩᱜ ᱛᱟᱢᱟ, ᱴᱟᱠᱟ ᱢᱮᱱᱟᱜ ᱛᱟᱢᱟ, ᱛᱚ ᱴᱷᱤᱠ ᱜᱮᱭᱟ᱾ ᱟᱨ ᱡᱩᱫᱤ ᱱᱚᱣᱟ ᱵᱟᱱᱟᱨ ᱡᱤᱱᱤᱥ ᱵᱟᱹᱱᱩᱜ ᱛᱟᱢ ᱠᱷᱟᱡ, ᱟᱢ ᱫᱚᱢ ᱡᱚᱵᱽᱨᱟ ᱠᱟᱱᱟ, ᱪᱮᱫ ᱦᱚᱸ ᱵᱟᱝ᱾ ᱟᱢ ᱫᱚ ᱰᱟᱥᱴᱵᱤᱱ ᱨᱮᱱ ᱦᱚᱲ ᱠᱟᱱᱟᱢ, ᱚᱠᱚᱭ ᱦᱚᱸ ᱵᱟᱠᱚ ᱜᱩᱨᱩᱛᱛᱚ ᱟᱢᱟ᱾ ᱪᱮᱫ ᱞᱮᱠᱟ ᱥᱚᱨᱠᱟᱨ ᱵᱟᱨᱭᱟ ᱡᱤᱱᱤᱥ ᱡᱟᱹᱨᱩᱲᱤᱭᱟ? ᱥᱚᱨᱠᱟᱨ ᱪᱮᱫ ᱡᱤᱱᱤᱥ ᱡᱟᱹᱨᱩᱲᱤᱭᱟ ᱵᱟᱲᱟᱭᱟ ᱯᱮ? ᱢᱤᱫᱴᱮᱡ ᱫᱚ ᱦᱩᱭᱱᱟ ᱵᱷᱳᱴ, ᱟᱨ ᱫᱚᱥᱟᱨ ᱫᱚ ᱦᱩᱭᱱᱟ ᱠᱷᱟᱡᱽᱱᱟ᱾ ᱠᱷᱟᱡᱽᱱᱟ, ᱚᱱᱟ ᱵᱷᱳᱴ ᱟᱨ ᱠᱷᱟᱡᱽᱱᱟ᱾ ᱵᱷᱳᱴ ᱵᱟᱝ ᱮᱢ ᱠᱟᱛᱮ ᱦᱚᱸ ᱡᱩᱫᱤ ᱠᱷᱟᱡᱽᱱᱟ ᱢᱚᱡᱽ ᱮᱢ ᱮᱢᱟᱭ ᱠᱷᱟᱡ, ᱤᱧ ᱞᱟᱹᱭᱟᱢ ᱠᱟᱱᱟ, ᱟᱢᱟᱜ ᱟᱹᱛᱩ ᱨᱮᱭᱟᱜ ᱡᱚᱛᱚ ᱥᱚᱢᱚᱥᱥᱟ ᱟᱡᱛᱮ ᱥᱚᱢᱟᱫᱷᱟᱱᱚᱜᱼᱟ᱾ ᱠᱟᱨᱚᱱ ᱥᱚᱨᱠᱟᱨ ᱞᱮᱠᱟ ᱞᱳᱵᱷᱤ ᱦᱚᱲ ᱫᱚ ᱪᱤᱞᱤ ᱜᱮ ᱵᱟᱹᱱᱩᱜ ᱠᱚᱣᱟ᱾ ᱥᱚᱵ ᱥᱚᱢᱚᱭ ᱠᱷᱟᱡᱽᱱᱟ, ᱴᱮᱠᱥ ᱥᱮᱱᱴᱟᱨ, ᱠᱨᱤᱥᱤ ᱵᱤᱠᱟᱥ ᱠᱮᱱᱫᱨᱚ, ᱚᱱᱟ ᱰᱤᱥᱴᱨᱤᱠᱴ ᱰᱤᱥᱴᱨᱤᱠᱴ ᱛᱟᱦᱮᱱᱟ᱾ ᱟᱵᱚ ᱦᱚᱲ ᱫᱚ ᱜᱷᱟᱢᱟᱱᱰ ᱡᱟᱹᱥᱛᱤ ᱜᱮᱛᱟ ᱵᱚᱱᱟ᱾ ᱡᱟᱦᱟᱸᱴᱟᱜ ᱡᱤᱱᱤᱥ ᱨᱮᱭᱟᱜ ᱜᱮ ᱨᱮᱡᱟᱞᱴ ᱟᱹᱰᱤ ᱞᱟᱦᱟ ᱨᱮᱵᱚᱱ ᱧᱟᱢᱟ᱾ ᱚᱸᱰᱮ ᱪᱟᱞᱟᱣ ᱠᱟᱛᱮ ᱪᱮᱫ ᱧᱟᱢᱟᱭᱟ? ᱱᱚᱰᱮ ᱢᱮᱱᱟᱜᱼᱟ, ᱠᱟᱡᱚᱞ ᱜᱟᱶ ᱨᱮ ᱢᱮᱱᱟᱜᱼᱟ᱾ ᱤᱧ ᱦᱚᱸᱧ ᱪᱟᱞᱟᱣ ᱵᱟᱲᱟ, ᱟᱭᱢᱟ ᱫᱤᱱ ᱤᱧ ᱪᱟᱞᱟᱣ ᱵᱟᱲᱟᱣᱟ ᱚᱸᱰᱮ᱾ ᱤᱧ ᱫᱚ ᱯᱨᱟᱭ ᱜᱮ ᱥᱚᱢᱚᱭ ᱩᱰᱩᱠ ᱠᱟᱛᱮ ᱤᱧ ᱪᱟᱞᱟᱜᱼᱟ, ᱟᱭᱢᱟ ᱰᱷᱮᱨ ᱡᱤᱱᱤᱥ ᱤᱧ ᱪᱮᱫ ᱠᱟᱫᱟ᱾ ᱜᱩᱣᱟᱹᱢ ᱨᱚᱦᱚᱭ ᱞᱮᱠᱷᱟᱡ ᱜᱩᱣᱟᱹ ᱫᱟᱨᱮ ᱜᱚᱡᱚᱜᱼᱟ, ᱠᱟᱱᱴᱷᱟᱲᱮᱢ ᱨᱚᱦᱚᱭ ᱞᱮᱠᱷᱟᱡ ᱠᱟᱱᱴᱷᱟᱲ ᱫᱟᱨᱮ ᱨᱚᱦᱚᱭ ᱜᱚᱡᱚᱜᱼᱟ᱾ ᱥᱤᱡᱮᱱ ᱪᱮᱫ ᱞᱮᱠᱟᱱᱟᱜ ᱢᱮᱱᱟᱜᱼᱟ, ᱪᱮᱫ ᱮᱢ ᱪᱟᱥᱟ, ᱚᱱᱟ ᱞᱮᱠᱟ ᱵᱟᱝ ᱦᱩᱭᱩᱜᱼᱟ᱾ ᱢᱩᱥᱞᱟᱹ ᱫᱚ ᱥᱚᱵ ᱥᱚᱢᱚᱭ ᱩᱱᱠᱩ ᱴᱷᱮᱡ ᱠᱚ ᱦᱤᱡᱩᱜᱼᱟ, ᱟᱨ ᱦᱚᱛᱚᱫ ᱠᱟᱱ, ᱠᱚᱸᱰᱷᱟ ᱠᱟᱱ, ᱦᱟᱹᱠᱩ ᱠᱟᱱ ᱥᱟᱵ ᱟᱱᱛᱮ ᱦᱤᱡᱩᱜᱼᱟ ᱟᱨ ᱢᱮᱛᱟᱭᱟ, "এই যে স্যার, মেলা কষ্ট করিয়া তোমার জন্য আনছে", ᱦᱮᱸ ᱥᱮ ᱵᱟᱝ? ᱯᱚᱪᱚᱞ ᱯᱚᱸᱫᱟ ᱠᱚ ᱦᱩᱭ ᱠᱟᱱᱟ, ᱟᱭᱟᱜ ᱯᱩᱠᱷᱨᱤ ᱨᱮᱱ ᱫᱚ ᱵᱟᱝ, ᱠᱤᱨᱤᱧ ᱠᱟᱛᱮ ᱟᱹᱜᱩᱭᱟ᱾ ᱟᱭᱟᱜ ᱨᱮᱱ ᱢᱟᱠᱚ ᱢᱚᱡᱽ ᱢᱚᱡᱽ ᱜᱮᱭᱟ ᱵᱟᱝ? ᱛᱚ ᱩᱱᱠᱩ ᱦᱮᱡ ᱠᱟᱛᱮ ᱚᱱᱟ ᱠᱚ ᱵᱩᱫ ᱵᱟᱛᱞᱟᱣ ᱠᱚ ᱦᱟᱛᱟᱣᱟ, ᱵᱚᱞᱮ ᱱᱤᱭᱟᱹ ᱫᱚ ᱢᱟ ᱦᱚᱸ-ᱚᱝᱠᱟ ᱣᱮᱫᱟᱨ ᱦᱩᱭ ᱠᱟᱱ, ᱪᱮᱫ ᱤᱧ ᱪᱟᱥ ᱞᱮᱠᱷᱟᱱ ᱢᱚᱡᱽ ᱦᱩᱭᱩᱜᱼᱟ? ᱩᱱᱠᱩ ᱠᱚ ᱞᱟᱹᱭ ᱠᱚᱣᱟ, ᱱᱚᱣᱟ ᱪᱟᱥ ᱢᱮ, ᱱᱚᱣᱟ ᱪᱟᱥ ᱢᱮ, ᱦᱤᱡᱩᱜ ᱵᱚᱪᱷᱚᱨ ᱫᱚ ᱱᱚᱣᱟ ᱦᱟᱸᱜ ᱢᱚᱡᱽ ᱦᱩᱭᱩᱜᱼᱟ᱾ ᱛᱚ ᱤᱛᱟᱹ ᱠᱤᱨᱤᱧ ᱥᱟᱹᱛ, ᱟᱨ ᱟᱢ ᱫᱚ ᱠᱷᱟᱹᱞᱤ ᱨᱚᱧᱡᱤᱛ ᱜᱮᱢ ᱵᱟᱰᱟᱭᱟ, ᱮᱴᱟᱜ ᱢᱟ ᱵᱟᱢ ᱵᱟᱰᱟᱭ᱾ ᱠᱷᱟᱹᱞᱤ ᱚᱱᱟ ᱨᱚᱧᱡᱤᱛ ᱪᱟᱥ ᱪᱟᱥ ᱛᱮ, ᱪᱟᱥ ᱪᱟᱥ ᱛᱮ ᱪᱟᱥ ᱨᱮᱸᱜᱮᱡ ᱪᱟᱵᱟᱣ ᱠᱟᱱᱟ ᱵᱚᱱ, ᱦᱮᱸ ᱥᱮ ᱵᱟᱝ? ᱚᱱᱟᱛᱮ ᱚᱱᱟ KVK, ᱠᱨᱤᱥᱤ ᱵᱤᱠᱟᱥ ᱠᱮᱱᱫᱨᱚ, ᱚᱸᱰᱮ ᱪᱟᱞᱟᱜ ᱯᱮ, ᱪᱟᱞᱟᱣ ᱠᱟᱛᱮ ᱵᱩᱫ ᱦᱟᱛᱟᱣ ᱦᱩᱭᱩᱜᱼᱟ᱾ ᱟᱵᱚ ᱡᱟᱹᱛᱟᱜ ᱵᱟᱨᱭᱟ ᱡᱤᱱᱤᱥ ᱥᱚᱢᱯᱚᱛᱤ ᱢᱮᱱᱟᱜᱼᱟ᱾